ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱱᱤᱛᱚᱜ ᱵᱟᱡᱟᱜ ᱠᱟᱱᱟ 5ᱴᱟ, 5:30ᱴᱟ ᱞᱮᱠᱟ ᱥᱟᱰᱮ ᱠᱟᱱᱟ᱾ 5:30ᱴᱟ ᱥᱮᱫ ᱠᱷᱚᱱᱟᱜ ᱜᱮ ᱛᱮᱦᱮᱧ ᱫᱚ ᱵᱞᱚᱜ ᱤᱧ ᱮᱛᱚᱦᱚᱵ ᱟᱠᱟᱫ ᱛᱟᱵᱚᱱᱟ᱾ ᱟᱨ ᱟᱞᱮ ᱫᱤᱥᱚᱢ ᱨᱮᱭᱟᱜ 5:30ᱴᱟ, ᱟᱹᱛᱩ ᱫᱤᱥᱚᱢ ᱨᱮᱭᱟᱜ 5:30ᱴᱟ ᱨᱮᱭᱟᱜ ᱫᱨᱤᱥᱥᱚ ᱠᱚᱫᱚ ᱱᱚᱜᱼᱚ ᱱᱚᱝᱠᱟ ᱛᱟᱦᱮᱱᱟ᱾ ᱛᱮᱦᱮᱧ ᱫᱚ ᱠᱟᱹᱴᱤᱡ ᱵᱟᱹᱲᱛᱤ ᱧᱚᱜ ᱮ ᱠᱩᱣᱟᱹᱥᱟ ᱟᱠᱟᱫ ᱛᱟᱵᱚᱱᱟ, ᱮᱠᱫᱚᱢ ᱪᱟᱨᱚ ᱯᱟᱥᱴᱟ ᱠᱩᱣᱟᱹᱥᱟ ᱧᱮᱞᱚᱜ ᱠᱟᱱᱟ᱾ ᱵᱟᱝᱠᱷᱟᱱ ᱮᱴᱟᱜ ᱮᱴᱟᱜ ᱫᱤᱱ ᱫᱚ ᱟᱹᱰᱤ ᱪᱮᱦᱨᱟ ᱱᱚᱛᱮ ᱠᱷᱚᱱᱟᱜ ᱫᱚ, ᱯᱩᱨᱵᱚ ᱯᱟᱦᱴᱟ ᱠᱷᱚᱱᱟᱜ ᱫᱚ ᱵᱮᱲᱟ ᱟᱹᱰᱤ ᱪᱮᱦᱨᱟᱭ ᱨᱟᱠᱟᱵ ᱦᱮᱡ ᱠᱚᱜᱼᱟ, ᱯᱩᱨᱟᱹ ᱟᱨᱥᱟᱞ ᱴᱟᱜ ᱱᱚᱛᱮ ᱯᱟᱲᱟᱣ ᱦᱮᱡ ᱠᱚᱜᱼᱟ᱾ ᱟᱨ ᱛᱮᱦᱮᱧᱟᱜ ᱥᱮᱛᱟᱜ ᱨᱮᱫᱚ ᱚᱱᱠᱟ ᱫᱚ ᱵᱟᱝ ᱧᱮᱞᱚᱜ ᱠᱟᱱᱟ, ᱦᱟᱱᱮ ᱡᱮᱢᱚᱱ ᱨᱟᱵᱟᱝ ᱫᱤᱱ ᱨᱮᱭᱟᱜ ᱪᱮᱫᱠᱟ ᱥᱮᱛᱟᱜ ᱯᱟᱹᱞᱤ ᱠᱷᱚᱱᱟᱜ ᱜᱮ ᱠᱩᱣᱟᱹᱥᱟ ᱦᱤᱡᱩᱜᱼᱟ ᱥᱮ, ᱛᱮᱦᱮᱧ ᱫᱚ ᱯᱩᱨᱟᱹ ᱠᱩᱣᱟᱹᱥᱟ ᱦᱮᱡ ᱟᱠᱟᱱᱟ᱾ ᱱᱚᱣᱟ ᱫᱚ ᱯᱟᱞᱮ ᱨᱟᱵᱟᱝ ᱫᱤᱱ ᱨᱮᱭᱟᱜ ᱠᱩᱣᱟᱹᱥᱟ ᱫᱚ ᱵᱟᱝ ᱠᱟᱱᱟ, ᱫᱟᱜ ᱨᱮᱭᱟᱜ ᱠᱩᱣᱟᱹᱥᱟ ᱠᱟᱱᱟ᱾ ᱯᱟᱹᱦᱤᱞ ᱦᱟᱲᱟᱢ ᱠᱚᱠᱚ ᱞᱟᱹᱭ ᱵᱟᱲᱟ ᱠᱮᱭᱟ ᱠᱚ, ᱱᱚᱝᱠᱟ ᱚᱯᱷ ᱥᱤᱡᱤᱱ ᱨᱮ ᱡᱩᱫᱤ ᱠᱩᱣᱟᱹᱥᱟ ᱠᱚ ᱦᱤᱡᱩᱜᱼᱟ ᱥᱮ, ᱡᱮᱢᱚᱱ ᱱᱤᱛᱚᱜ ᱫᱚ ᱢᱤᱫᱴᱟᱝ ᱚᱭᱮᱫᱟᱨ ᱪᱟᱞᱟᱜ ᱠᱟᱱᱟ ᱫᱟᱜ ᱨᱮᱭᱟᱜ, ᱟᱨ ᱫᱟᱜ ᱥᱚᱢᱚᱭ ᱡᱩᱫᱤ ᱠᱩᱣᱟᱹᱥᱟᱭᱟ ᱥᱮ, ᱱᱚᱣᱟ ᱫᱚ ᱫᱟᱜ ᱠᱩᱣᱟᱹᱥᱟ ᱜᱮᱠᱚ ᱢᱮᱛᱟᱜᱼᱟ ᱠᱚ ᱢᱮᱱᱛᱮ ᱠᱚ ᱞᱟᱹᱭ ᱵᱟᱲᱟᱭᱟ ᱠᱚ, ᱟᱸᱡᱚᱢ ᱵᱟᱲᱟ ᱦᱩᱭ ᱠᱟᱱᱟ᱾ ᱟᱯᱱᱟᱨᱟᱜ ᱫᱚ ᱩᱱᱟᱹᱜ ᱚᱵᱷᱤᱜᱚᱛᱟ ᱵᱟᱹᱱᱩᱜᱼᱟ, ᱪᱮᱫᱟᱜ ᱥᱮ ᱱᱚᱝᱠᱟᱱ ᱚᱯᱷ ᱥᱤᱡᱤᱱ ᱨᱮ ᱠᱩᱣᱟᱹᱥᱟ ᱠᱚᱫᱚ ᱟᱹᱰᱤ ᱠᱚᱢ ᱜᱮ ᱦᱮᱡ ᱵᱟᱲᱟᱜᱼᱟ᱾ ᱛᱮᱦᱮᱧ ᱢᱟ ᱮᱢᱚᱱᱮ ᱠᱩᱣᱟᱹᱥᱟ ᱟᱠᱟᱫᱟᱭ ᱥᱮ, ᱮᱛᱚᱭ ᱠᱩᱣᱟᱹᱥᱟ ᱟᱠᱟᱫᱟᱭ, ᱢᱟᱱᱮ ᱧᱮᱞ ᱞᱮᱠᱷᱟᱱ ᱯᱮ ᱵᱩᱡᱽ ᱫᱟᱲᱮᱭᱟᱜᱼᱟ ᱯᱮ, ᱦᱚᱸᱜᱼᱚ ᱱᱚᱝᱠᱟᱭ ᱠᱩᱣᱟᱹᱥᱟ ᱟᱠᱟᱫᱟᱭ᱾ ᱜᱚᱴᱟ ᱪᱟᱨᱚ ᱯᱟᱥᱴᱟᱭ ᱠᱩᱣᱟᱹᱥᱟ ᱟᱠᱟᱫᱟ᱾ ᱚᱱᱟ ᱠᱚᱨᱮ ᱛᱟᱞᱮ ᱫᱟᱨᱮ ᱧᱮᱞᱚᱜ ᱠᱟᱱᱟ ᱟᱹᱰᱤ ᱠᱚᱢ, ᱚᱸᱰᱮ ᱠᱷᱤᱡᱩᱨ ᱫᱟᱨᱮ ᱧᱮᱞᱚᱜ ᱠᱟᱱᱟ᱾ ᱤᱧ ᱫᱚ ᱚᱱᱛᱮ ᱠᱷᱚᱱᱟᱜ ᱤᱧ ᱦᱮᱡ ᱟᱠᱟᱱ ᱛᱟᱵᱚᱱᱟ, ᱚᱱᱮ ᱚᱱᱛᱮ ᱠᱷᱚᱱᱟᱜ ᱤᱧ ᱦᱮᱡ ᱟᱠᱟᱱᱟ᱾ ᱟᱨ ᱮᱛᱚ ᱠᱩᱣᱟᱹᱥᱟ ᱧᱮᱞᱚᱜ ᱠᱟᱱᱟ, ᱢᱟᱱᱮ ᱦᱚᱲ ᱜᱮ ᱵᱟᱢ ᱧᱮᱧᱟᱢ ᱠᱚᱣᱟ᱾ ᱚᱱᱛᱮ ᱢᱟ ᱵᱤᱨ ᱢᱮᱱᱟᱜᱼᱟ, ᱵᱤᱨ ᱜᱮ ᱵᱟᱝ ᱧᱮᱧᱟᱢᱚᱜ ᱠᱟᱱᱟ᱾ ᱱᱚᱛᱮ ᱢᱟ ᱛᱟᱞᱮ ᱫᱟᱨᱮ, ᱦᱟᱱᱮ ᱟᱹᱰᱤ ᱜᱟᱱ ᱛᱟᱞᱮ ᱫᱟᱨᱮᱧ ᱧᱟᱢ ᱠᱚᱣᱟ, ᱟᱹᱰᱤ ᱠᱚᱢ, ᱟᱹᱰᱤ ᱧᱟᱞᱟᱜ ᱨᱮ ᱧᱮᱞᱚᱜ ᱠᱟᱱᱟ᱾ ᱱᱚᱜᱼᱚ ᱱᱚᱝᱠᱟᱭ ᱠᱩᱣᱟᱹᱥᱟ ᱟᱠᱟᱫᱟᱭ᱾ ᱟᱫᱚ ᱛᱮᱦᱮᱧ ᱫᱚᱧ ᱵᱮᱨᱮᱫ ᱮᱱᱟ, ᱵᱷᱳᱨ ᱛᱮᱜᱮᱧ ᱵᱮᱨᱮᱫ ᱟᱠᱟᱱᱟ᱾ ᱦᱩᱛᱩᱢ ᱯᱷᱟᱨᱪᱟ, ᱫᱟᱹᱛᱟᱹᱱ ᱯᱷᱟᱨᱪᱟ ᱠᱟᱛᱮᱫ ᱜᱮ ᱯᱩᱨᱟᱹᱧ ᱦᱮᱡ ᱩᱛᱟᱹᱨ ᱟᱠᱟᱱᱟ ᱱᱚᱛᱮ ᱜᱮ᱾ ᱟᱫᱚ ᱪᱮᱫᱟᱜ ᱵᱟᱹᱧ ᱥᱮᱭᱟᱨ ᱟᱯᱮᱭᱟ, ᱟᱯᱮ ᱦᱚᱸ ᱟᱞᱮ ᱫᱤᱥᱚᱢ ᱨᱮᱱᱟᱜ ᱠᱩᱣᱟᱹᱥᱟ ᱪᱮᱫᱠᱟ ᱠᱩᱣᱟᱹᱥᱟ ᱟᱠᱟᱫᱟᱭ, ᱱᱚᱣᱟ ᱠᱚᱦᱚᱸᱧ ᱩᱫᱩᱜ ᱟᱯᱮ ᱠᱟᱱᱟ᱾ ᱯᱩᱨᱟᱹ ᱱᱤᱛᱚᱜ ᱫᱚ ᱵᱟᱹᱭᱦᱟᱹᱲ ᱨᱤᱧ ᱦᱮᱡ ᱟᱠᱟᱱ ᱛᱟᱵᱚᱱᱟ᱾ ᱟᱹᱰᱤ ᱪᱚᱨᱚᱠ ᱵᱩᱡᱷᱟᱹᱜ ᱠᱟᱱᱟ, ᱴᱷᱟᱱᱰᱟ ᱴᱷᱟᱱᱰᱟ ᱚᱭᱮᱫᱟᱨ ᱱᱟᱥᱮ ᱫᱷᱟᱨᱟ ᱵᱩᱡᱷᱟᱹᱜ ᱠᱟᱱᱟ, ᱛᱚ ᱟᱹᱰᱤ ᱵᱷᱟᱜᱮ ᱵᱩᱡᱷᱟᱹᱜ ᱠᱟᱱᱟ ᱚᱭᱮᱫᱟᱨ ᱠᱚ ᱥᱮᱛᱟᱜ ᱯᱟᱹᱞᱤ ᱨᱮᱭᱟᱜ ᱫᱚ᱾ ᱤᱧ ᱫᱚ ᱥᱮᱛᱟᱜ ᱧᱚᱜ ᱨᱮᱜᱮᱧ ᱵᱮᱨᱮᱫᱼᱟ, ᱵᱮᱲᱟ ᱠᱟᱛᱮ ᱫᱚ ᱵᱟᱹᱧ ᱵᱮᱨᱮᱫᱼᱟ᱾ ᱵᱷᱳᱨ ᱚᱱᱠᱟ 4:30ᱴᱟ ᱠᱷᱟᱱ ᱜᱤᱧ ᱵᱮᱨᱮᱫ ᱜᱚᱫᱚᱜᱼᱟ᱾ ᱟᱨ ᱛᱮᱦᱮᱧ ᱫᱚ ᱵᱮᱨᱮᱫ ᱠᱟᱛᱮ ᱜᱤᱧ ᱢᱚᱱᱮ ᱠᱮᱫᱟ, ᱫᱮᱠᱷᱤ ᱟᱯᱮ ᱥᱟᱞᱟᱜ ᱟᱞᱮ ᱫᱤᱥᱚᱢ ᱨᱮᱭᱟᱜ ᱡᱟᱦᱟᱸ ᱚᱭᱮᱫᱟᱨ ᱠᱟᱱᱟ ᱠᱟᱹᱴᱤᱡ ᱤᱧ ᱥᱮᱭᱟᱨ ᱟᱯᱮ ᱜᱮ᱾ ᱧᱮᱞ ᱯᱮ, ᱯᱩᱨᱟᱹᱴᱟ ᱠᱩᱣᱟᱹᱥᱟ ᱟᱠᱟᱫᱟᱭ᱾ ᱪᱮᱬᱮ ᱪᱩᱯᱲᱤ ᱠᱚ ᱦᱟᱱᱛᱮ ᱱᱟᱛᱮᱜ ᱠᱟᱱᱟ ᱠᱚ, ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱟᱨ ᱨᱟᱜ ᱮᱫᱟ ᱠᱚ ᱟᱠᱚ ᱠᱩᱥᱤ ᱢᱚᱱᱮᱛᱮ᱾ ᱠᱷᱩᱵ ᱵᱷᱟᱜᱮ ᱵᱩᱡᱷᱟᱹᱜ ᱠᱟᱱᱟ᱾ ᱪᱮᱫᱟᱜ ᱥᱮ ᱥᱮᱛᱟᱜ ᱵᱮᱲᱟ ᱨᱮᱭᱟᱜ ᱱᱚᱝᱠᱟᱱ ᱚᱭᱮᱫᱟᱨ ᱠᱚᱫᱚ ᱫᱤᱱᱟᱹᱢ ᱫᱤᱱ ᱫᱚ ᱵᱟᱝ ᱧᱟᱢᱚᱜᱼᱟ᱾ ᱱᱚᱣᱟ ᱚᱯᱷ ᱥᱤᱡᱤᱱ ᱨᱮ ᱦᱚᱸᱜᱼᱚ ᱱᱚᱝᱠᱟᱱ ᱚᱭᱮᱫᱟᱨ ᱠᱟᱱᱟ᱾ ᱢᱤᱫ ᱯᱚᱠᱠᱷᱮ ᱛᱮ ᱧᱮᱞ ᱞᱮᱠᱷᱟᱱ ᱥᱮ ᱱᱚᱣᱟ ᱦᱚᱸ ᱟᱹᱰᱤ ᱠᱷᱟᱨᱟᱯ, ᱢᱟᱱᱮ ᱚᱯᱷ ᱥᱤᱡᱤᱱ ᱨᱮᱱᱟᱜ ᱱᱚᱝᱠᱟ ᱡᱩᱫᱤ ᱠᱚᱨᱟᱣᱟᱭ ᱥᱮ ᱱᱚᱣᱟ ᱦᱚᱸ ᱢᱤᱫᱴᱟᱝ ᱦᱚᱲᱢᱚ ᱯᱚᱠᱠᱷᱮ ᱫᱚ ᱟᱹᱰᱤ ᱠᱷᱟᱨᱟᱯᱟ᱾ ᱵᱟᱹᱲᱛᱤ ᱠᱟᱭᱛᱮ ᱜᱤᱫᱽᱨᱟᱹ ᱯᱚᱠᱠᱷᱮ ᱫᱚ ᱟᱹᱰᱤ ᱛᱮᱫ ᱜᱮ ᱠᱷᱟᱨᱟᱯᱟ᱾ ᱱᱚᱣᱟ ᱢᱟ ᱮᱠᱫᱚᱢ ᱦᱟᱱᱟ ᱨᱟᱵᱟᱝ ᱫᱤᱱ ᱨᱮᱱᱟᱜ ᱡᱟᱦᱟᱸ ᱠᱩᱣᱟᱹᱥᱟ ᱠᱟᱱᱟ ᱥᱮ, ᱚᱱᱠᱟ ᱜᱮ ᱯᱩᱨᱟᱹᱭ ᱫᱷᱩᱸᱛ ᱩᱛᱟᱹᱨ ᱟᱠᱟᱫᱟᱭ᱾ ᱟᱨ ᱱᱤᱭᱟᱹ ᱵᱟᱨᱥᱤᱧ ᱯᱮ ᱢᱟᱦᱟ ᱵᱷᱤᱛᱟᱹᱨ ᱨᱮᱜᱮ ᱠᱚ ᱞᱟᱹᱭᱫᱟ ᱟᱨᱦᱚᱸ ᱪᱮᱛᱟ ᱵᱟᱹᱲᱛᱤ ᱠᱷᱚᱱ ᱛᱮ ᱵᱟᱹᱲᱛᱤ ᱫᱟᱜ ᱢᱮᱱᱟᱜᱼᱟ᱾ ᱛᱚ ᱚᱱᱟ ᱫᱟᱜ ᱨᱮᱭᱟᱜ ᱜᱮ ᱯᱟᱞᱮᱱ ᱠᱩᱣᱟᱹᱥᱟ ᱠᱟᱱᱟ ᱥᱮ ᱪᱮᱫ ᱠᱟᱱᱟ, ᱵᱟᱝ ᱵᱟᱲᱟᱭ ᱧᱟᱢᱚᱜ ᱠᱟᱱᱟ᱾ ᱛᱚ ᱠᱷᱩᱵ ᱵᱷᱟᱜᱮ ᱵᱩᱡᱷᱟᱹᱜ ᱠᱟᱱᱟ ᱱᱤᱛᱚᱜ ᱫᱚ ᱵᱟᱹᱭᱦᱟᱹᱲ ᱨᱤᱧ ᱦᱮᱡ ᱟᱠᱟᱱ ᱛᱟᱵᱚᱱᱟ᱾ ᱠᱷᱩᱵ ᱠᱷᱟᱱ ᱠᱷᱩᱵ ᱜᱮ ᱵᱷᱟᱜᱮ ᱵᱩᱡᱷᱟᱹᱜ ᱠᱟᱱᱟ᱾ ᱴᱷᱟᱱᱰᱟ ᱴᱷᱟᱱᱰᱟ ᱚᱭᱮᱫᱟᱨ, ᱪᱮᱬᱮ ᱠᱚᱠᱚ ᱯᱟᱨᱚᱢᱚᱜ ᱠᱟᱱᱟ ᱠᱚ, ᱨᱟᱜ ᱵᱟᱲᱟᱭ ᱫᱟᱠᱚ, ᱟᱹᱰᱤ ᱪᱚᱨᱚᱠ ᱥᱟᱺᱦᱤᱡ ᱜᱮ ᱵᱩᱡᱷᱟᱹᱜ᱾ ᱛᱚ ᱜᱟᱛᱮ ᱠᱚ, ᱥᱮᱸᱜᱮᱞ ᱤᱧ ᱫᱷᱚᱨᱟᱣᱮᱫ ᱛᱟᱵᱚᱱᱟ ᱱᱤᱛᱚᱜ ᱫᱟᱠᱟ ᱪᱚᱸᱫᱟ ᱦᱩᱭᱩᱜ ᱞᱟᱹᱜᱤᱫ, ᱟᱨ ᱰᱤᱥ ᱠᱚᱦᱚᱸ ᱱᱚᱰᱮ ᱟᱹᱜᱩ ᱦᱚᱴᱚ ᱠᱟᱫᱟᱭ᱾ ᱯᱷᱟᱭᱱᱟᱞᱤ ᱜᱟᱛᱮ ᱠᱚ, ᱯᱩᱨᱟᱹ ᱥᱮᱸᱜᱮᱞ ᱫᱚ ᱫᱷᱚᱨᱟᱧ ᱥᱟᱵ ᱦᱚᱪᱚ ᱟᱠᱟᱫ ᱛᱟᱵᱚᱱᱟ ᱟᱨ ᱫᱟᱠᱟ ᱪᱚᱸᱫᱟ ᱦᱩᱭ ᱟᱠᱟᱱᱟ᱾ ᱱᱤᱛ ᱜᱷᱟᱹᱲᱤ ᱜᱮ ᱚᱱᱛᱮ ᱠᱷᱚᱱᱟᱜ ᱤᱧ ᱨᱩᱣᱟᱹᱲ ᱦᱮᱡ ᱮᱱ ᱛᱟᱵᱚᱱᱟ, ᱢᱟᱴᱷ ᱥᱮᱫ ᱠᱷᱚᱱᱟᱜ, ᱵᱟᱹᱭᱦᱟᱹᱲ ᱥᱮᱫ ᱠᱷᱚᱱᱟᱜ᱾ ᱟᱨ ᱵᱤᱴᱤ ᱫᱚ ᱚᱸᱰᱮ ᱠᱷᱮᱞ ᱠᱟᱱᱟᱭ ᱩᱱᱤ᱾ ᱟᱨ ᱠᱩᱣᱟᱹᱥᱟ ᱢᱟ ᱱᱤᱛ ᱦᱚᱸ ᱵᱟᱭ ᱠᱟᱴᱟᱣ ᱟᱠᱟᱫ ᱜᱮᱭᱟ, ᱱᱚᱜᱼᱚ ᱱᱚᱝᱠᱟ ᱮᱠᱷᱚᱱᱳ ᱠᱩᱣᱟᱹᱥᱟ ᱧᱮᱞᱚᱜ ᱠᱟᱱ ᱜᱮᱭᱟ, ᱯᱩᱨᱟᱹᱴᱟ ᱜᱮ ᱠᱩᱣᱟᱹᱥᱟ ᱧᱮᱞᱚᱜ ᱠᱟᱱ ᱜᱮᱭᱟ, ᱵᱟᱭ ᱠᱟᱴᱟᱣ ᱠᱟᱫᱟ, ᱯᱩᱨᱟᱹᱭ ᱫᱷᱩᱸᱛ ᱩᱛᱟᱹᱨ ᱟᱠᱟᱫᱟ᱾ ᱜᱚᱴᱟ ᱪᱟᱨᱚ ᱯᱟᱥᱴᱟ ᱯᱩᱨᱟᱹᱭ ᱫᱷᱩᱸᱛ ᱩᱛᱟᱹᱨ ᱟᱠᱟᱫᱟᱭ, ᱠᱩᱣᱟᱹᱥᱟ ᱜᱮ ᱵᱟᱭ ᱠᱟᱴᱟᱣ ᱠᱟᱫᱟᱭ᱾ ᱟᱨ ᱟᱞᱮᱭᱟᱜ ᱫᱟᱠᱟ, ᱡᱚᱦᱟᱨ ᱜᱮ ᱞᱟᱹᱭ ᱢᱮ᱾ ᱱᱟᱛᱮ ᱧᱚᱜ ᱠᱷᱟᱱ ᱦᱮᱡ ᱠᱟᱛᱮ ᱞᱟᱹᱭ ᱢᱮ, ᱡᱚᱦᱟᱨ ᱜᱮ᱾ ᱠᱩᱣᱟᱹᱥᱟ ᱥᱮᱛᱟᱜ ᱨᱮ᱾ ᱦᱮᱸ, ᱡᱚᱦᱟᱨ ᱜᱮ ᱞᱟᱹᱭ ᱠᱮᱫ ᱛᱟᱵᱚᱱᱟᱭ ᱠᱩᱣᱟᱹᱥᱟ ᱥᱮᱛᱟᱜ ᱨᱮ᱾ ᱟᱨ ᱟᱹᱣᱨᱤ ᱫᱟᱹᱛᱟᱹᱱᱤᱜᱼᱟᱭ ᱵᱟᱝ? ᱟᱨ ᱛᱮᱦᱮᱧᱟᱜ ᱩᱛᱩ ᱨᱮᱫᱚ ᱢᱮᱱᱟᱜ ᱛᱟᱵᱚᱱᱟ ᱠᱩᱸᱫᱽᱨᱤ ᱵᱷᱟᱹᱡᱤ ᱟᱨ ᱫᱟᱜ ᱢᱟᱹᱲᱤ ᱫᱟᱠᱟ᱾ ᱠᱩᱸᱫᱽᱨᱤ ᱵᱷᱟᱹᱡᱤ ᱟᱨ ᱥᱟᱶᱛᱮ ᱯᱮᱸᱭᱟᱡᱤ ᱱᱚᱜᱼᱚᱭ ᱚᱲᱟᱜ ᱨᱮᱜᱮ ᱞᱮ ᱵᱮᱱᱟᱣ ᱠᱟᱫᱟ᱾ ᱦᱮᱸ, ᱠᱩᱸᱫᱽᱨᱤ ᱵᱟᱢ ᱡᱚᱢᱟᱢ? ᱟᱨ ᱱᱩᱭ ᱦᱚᱸ ᱤᱧ ᱥᱟᱶᱛᱮ ᱢᱮᱥᱟᱜ ᱞᱟᱹᱜᱤᱫ ᱫᱟᱠᱟ ᱡᱚᱢ᱾ ᱪᱚ᱾ ᱧᱟᱢᱚᱜ ᱠᱟᱱᱟᱞᱤᱧ᱾ ᱧᱟᱢᱚᱜ ᱠᱟᱱᱟᱞᱤᱧ᱾ ᱩᱭᱩᱝ ᱠᱟᱜ ᱞᱤᱧ᱾ ᱟᱹᱰᱤ ᱥᱟᱺᱜᱤᱧ, ᱟᱹᱰᱤ ᱥᱟᱺᱜᱤᱧ ᱫᱤᱥᱚᱢ᱾ ᱧᱮᱧᱟᱢ ᱠᱟᱱᱟᱞᱤᱧ? ᱦᱮᱸ? ᱪᱮᱠᱟᱭ ᱩᱭᱩᱝ ᱠᱟᱜ ᱞᱮᱠᱟ᱾ ᱧᱮᱧᱟᱢ᱾ ᱦᱮᱸ, ᱞᱟᱜᱟ ᱠᱚᱢ᱾ ᱢᱤᱫᱴᱟᱝ ᱦᱟᱯᱟ ᱟᱹᱜᱩ ᱠᱟᱜ ᱢᱮ, ᱥᱤᱢ ᱠᱚ ᱦᱤᱡᱩᱜ ᱠᱟᱱᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱤᱧ ᱫᱚᱧ ᱥᱟᱡᱟᱣ ᱩᱛᱟᱹᱨ ᱟᱠᱟᱱ ᱛᱟᱵᱚᱱᱟ, ᱩᱰᱩᱠᱚᱜ ᱠᱟᱹᱱᱟᱹᱧ ᱥᱟᱦᱟᱱ ᱛᱩᱢᱟᱹᱞ᱾ ᱟᱨ ᱥᱟᱭᱠᱮᱞ ᱯᱩᱨᱟᱹᱧ ᱨᱮᱰᱤ ᱩᱛᱟᱹᱨ ᱟᱠᱟᱫ ᱛᱤᱧᱟᱹ᱾ ᱦᱚᱸᱜᱼᱚ ᱱᱚᱝᱠᱟ ᱠᱩᱰᱤ ᱢᱮᱱᱟᱜᱼᱟ, ᱴᱮᱸᱜᱚᱡ ᱢᱮᱱᱟᱜᱼᱟ, ᱫᱟᱜ ᱵᱳᱛᱚᱞ ᱢᱮᱱᱟᱜᱼᱟ ᱵᱮᱜᱽ ᱨᱮ, ᱟᱨ ᱢᱤᱫᱴᱟᱝ ᱵᱚᱥᱛᱟ᱾ ᱱᱚᱣᱟ ᱨᱮᱫᱚ ᱛᱚᱞ ᱡᱚᱱᱛᱨᱚ ᱠᱚ ᱢᱮᱱᱟᱜᱼᱟ, ᱴᱤᱭᱩ ᱠᱚ᱾ ᱟᱨ ᱥᱟᱦᱟᱱ ᱛᱩᱢᱟᱹᱞᱤᱧ ᱪᱟᱞᱟᱜ ᱠᱟᱱ ᱛᱟᱵᱚᱱᱟ, ᱯᱩᱨᱟᱹ ᱦᱩᱨᱩᱫ ᱠᱷᱩᱱᱴᱩ ᱢᱟᱜ, ᱯᱩᱨᱟᱹ ᱟᱞᱮ ᱵᱤᱨ ᱛᱮᱜᱮ᱾ ᱟᱨ ᱨᱮᱰᱤ ᱩᱛᱟᱹᱨ ᱠᱟᱹᱱᱟᱹᱧ, ᱪᱚᱞᱚ᱾ ᱵᱤᱨ ᱠᱷᱚᱱᱟᱜ ᱫᱚ ᱨᱩᱣᱟᱹᱲ ᱦᱮᱡ ᱠᱟᱛᱮ ᱱᱚᱜᱼᱚᱭ ᱛᱩᱯᱩ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱜ ᱵᱟᱡᱟᱜ ᱠᱟᱱᱟ 2:30ᱴᱟ ᱞᱮᱠᱟ ᱥᱟᱰᱮ ᱠᱟᱱᱟ, ᱢᱟᱱᱮ 3ᱴᱟ ᱦᱚᱸ ᱮᱠᱷᱚᱱᱳ ᱟᱹᱣᱨᱤ ᱵᱟᱡᱟᱜᱼᱟ᱾ ᱛᱚ ᱫᱟᱠᱟ ᱠᱚ ᱡᱚᱢ ᱵᱟᱲᱟ ᱦᱩᱭᱱᱟ᱾ ᱟᱨ ᱢᱮᱨᱚᱢ ᱠᱚ ᱡᱟᱦᱟᱸ ᱟᱲᱟᱜ ᱞᱮᱫ ᱠᱚᱣᱟᱭ, ᱪᱮᱛᱟ ᱵᱟᱭ ᱧᱟᱢ ᱟᱠᱟᱫ ᱠᱚᱣᱟᱭ ᱥᱮ ᱪᱤᱠᱟᱹ ᱟᱠᱟᱫ ᱠᱚᱣᱟᱭ ᱦᱟᱸᱜ, ᱤᱧ ᱢᱮᱛᱟᱫᱮ ᱛᱟᱦᱮᱸᱫ ᱤᱧ ᱪᱟᱹᱲᱭᱟᱹᱣ, ᱛᱚ ᱵᱟᱭ ᱪᱟᱹᱲᱭᱟᱹᱣ ᱟᱠᱟᱫ ᱠᱚᱣᱟᱭ᱾ ᱚᱱᱛᱮ ᱜᱮ ᱪᱟᱞᱟᱣ ᱠᱟᱱᱟᱭ ᱦᱟᱸᱜ, ᱤᱧ ᱦᱚᱸ ᱚᱱᱛᱮ ᱠᱟᱹᱴᱤᱡ ᱤᱧ ᱧᱮᱞ ᱟᱹᱜᱩᱣᱟ᱾ ᱱᱤᱛ ᱦᱚᱸ ᱵᱟᱭ ᱨᱩᱣᱟᱹᱲ ᱠᱟᱱᱟᱭ ᱦᱟᱸᱜ, ᱵᱮᱥᱤ ᱜᱷᱟᱹᱲᱤ ᱫᱚ ᱵᱟᱭ ᱦᱩᱭ ᱠᱟᱱᱟ᱾ ᱟᱨ ᱩᱱᱠᱩ ᱢᱮᱨᱚᱢ ᱢᱟ ᱞᱟᱴᱟ ᱠᱚᱨᱮ ᱠᱚ ᱛᱟᱦᱮᱱᱟᱠᱚ, ᱟᱨ ᱞᱟᱹᱭᱫᱟᱭ ᱚᱱᱛᱮ ᱜᱤᱧ, ᱵᱟᱠᱚ ᱦᱮᱡ ᱟᱠᱟᱱᱟ ᱠᱚ ᱦᱟᱸᱜ ᱠᱷᱟᱡ᱾ ᱤᱧ ᱦᱚᱸ ᱚᱱᱛᱮ ᱜᱤᱧ ᱪᱟᱞᱟᱣ ᱤᱫᱤ ᱞᱮᱱ ᱜᱮ, ᱦᱟᱯᱮ ᱧᱮᱞ ᱞᱮᱠᱚ ᱜᱮ᱾ ᱢᱮᱛᱟᱫᱮ ᱛᱟᱦᱮᱸᱫ ᱤᱧ ᱪᱟᱹᱲᱭᱟᱹᱣ ᱨᱮ ᱫᱚᱦᱚ ᱠᱟᱠᱚ ᱢᱮ, ᱛᱟᱦᱚᱞᱮ ᱯᱟᱸᱡᱟ ᱟᱹᱪᱩᱨ ᱵᱟᱝ ᱦᱩᱭᱩᱜᱼᱟ᱾ ᱟᱨ ᱟᱲᱟᱜ ᱨᱮᱠᱚ ᱛᱟᱦᱮᱱ ᱢᱟ, ᱢᱤᱫ ᱦᱚᱲ ᱩᱱᱠᱩ ᱛᱟᱭᱱᱚᱢ ᱨᱮ ᱥᱟᱨᱟ ᱜᱷᱟᱹᱲᱤ ᱛᱟᱦᱮᱸ ᱦᱩᱭᱩᱜᱼᱟ᱾ ᱛᱚ ᱠᱟᱛᱷᱟ ᱦᱩᱭᱩᱜ ᱠᱟᱱᱟ, ᱢᱤᱫ ᱫᱷᱟᱣ ᱞᱟᱴᱟ ᱠᱚ ᱵᱚᱞᱚᱱ ᱢᱟᱥᱮ, ᱵᱟᱠᱚ ᱩᱰᱩᱠ ᱞᱟᱹᱜᱤᱫᱚᱜᱼᱟ᱾ ᱟᱨ ᱛᱮᱦᱮᱧ ᱫᱚ ᱱᱚᱜᱼᱚ ᱱᱚᱝᱠᱟ ᱯᱚᱨᱤᱥᱠᱟᱨ ᱧᱚᱜ ᱜᱮ ᱥᱤᱛᱩᱝ ᱠᱟᱜ ᱛᱟᱵᱚᱱᱟᱭ᱾ ᱱᱤᱛᱚᱜ ᱫᱚ ᱵᱟᱭ ᱥᱤᱛᱩᱝ ᱠᱟᱫᱟ, ᱟᱨᱥᱟᱞ, ᱵᱷᱟᱜᱮ ᱟᱨᱥᱟᱞ ᱟᱠᱟᱫᱟᱭ᱾ ᱵᱷᱤᱛᱤᱨ ᱥᱮᱫ ᱨᱮ ᱜᱷᱟᱱᱴᱤ ᱥᱟᱰᱮ ᱠᱟᱱᱟ᱾ ᱟᱨ ᱱᱚᱣᱟ ᱠᱚᱨᱮ ᱫᱚ ᱜᱚᱴᱟ ᱞᱟᱴᱟ, ᱜᱟᱡᱟᱲ, ᱫᱚᱢᱮ ᱜᱟᱡᱟᱲ ᱱᱚᱣᱟ ᱠᱚᱨᱮ ᱫᱚ ᱦᱟᱸᱜ᱾ ᱡᱩᱛᱟᱹ ᱦᱚᱸ ᱵᱟᱹᱧ ᱟᱹᱜᱩ ᱠᱟᱣᱱᱟ ᱦᱟᱸᱜ ᱠᱷᱟᱡ᱾ ᱟᱨ ᱚᱱᱟ ᱜᱚᱴᱟ ᱫᱷᱟᱨᱮ ᱜᱟᱡᱟᱲ ᱜᱮᱭᱟ, ᱦᱚᱸᱜᱼᱚᱭ ᱯᱩᱨᱟᱹᱴᱟ ᱜᱟᱡᱟᱲ ᱜᱮᱭᱟ᱾ ᱦᱟᱱᱛᱮ ᱨᱮ ᱢᱮᱱᱟᱜ ᱠᱚᱣᱟ, ᱚᱠᱟ ᱴᱷᱮᱱ ᱪᱚ ᱞᱟᱴᱟ ᱨᱮᱠᱚ ᱵᱚᱞᱚ ᱟᱠᱟᱱᱟ᱾ ᱡᱟᱹᱱᱩᱢ, ᱠᱟᱹᱴᱤᱡ ᱠᱟᱹᱴᱤᱡ ᱠᱩᱲᱤᱫ ᱨᱟᱢᱟ ᱡᱟᱹᱱᱩᱢ ᱢᱮᱱᱟᱜᱼᱟ᱾ ᱛᱚ ᱠᱟᱛᱷᱟ ᱦᱩᱭᱩᱜ ᱠᱟᱱᱟ, ᱦᱚᱸᱜᱼᱚ ᱱᱚᱝᱠᱟ ᱡᱩᱛᱟᱹ ᱵᱟᱹᱧ ᱟᱹᱜᱩ ᱠᱟᱣᱱᱟ ᱤᱧ ᱦᱚᱸ᱾ ᱟᱨ ᱚᱱᱛᱮ ᱨᱮ ᱨᱚᱲᱮᱫ ᱛᱟᱵᱚᱱᱟᱭ ᱟᱵᱚᱱᱤᱡ, ᱪᱤᱞᱤ ᱠᱚ ᱢᱮᱛᱟᱭᱟ, ᱞᱟᱴᱟ ᱡᱟᱹᱱᱩᱢ ᱫᱚᱢᱮ, ᱠᱩᱲᱤᱫ ᱨᱟᱢᱟ ᱡᱟᱹᱱᱩᱢ ᱢᱮᱱᱟᱜᱼᱟ ᱱᱚᱣᱟ ᱞᱟᱴᱟ ᱵᱷᱤᱛᱤᱨ ᱨᱮᱜᱮ᱾ ᱟᱫᱚ ᱱᱚᱣᱟ ᱫᱚ ᱤᱧ ᱫᱚ ᱱᱚᱣᱟ ᱠᱟᱨᱚᱱ ᱛᱮᱜᱮ ᱵᱟᱹᱧ ᱵᱚᱞᱚᱱᱟ, ᱱᱚᱛᱮ ᱠᱤᱪᱷᱩ ᱦᱚᱲ ᱫᱟᱜ ᱥᱮᱫ ᱡᱚᱝ ᱠᱚ ᱵᱚᱞᱚᱱ ᱜᱮᱭᱟ ᱛᱚ, ᱚᱱᱟ ᱠᱟᱨᱚᱱ ᱛᱮᱜᱮ ᱵᱟᱹᱧ ᱵᱚᱞᱚᱱ ᱛᱟᱵᱚᱱᱟ᱾ ᱟᱨ ᱵᱤᱧ ᱠᱤᱫᱤᱧ ᱠᱚᱫᱚ ᱢᱮᱱᱟᱜ ᱠᱚᱣᱟ ᱵᱷᱟᱜᱮ ᱜᱮ, ᱵᱟᱠᱚ ᱧᱟᱯᱟᱢ ᱵᱟᱲᱟᱜ ᱛᱮ᱾ ᱦᱟᱹᱱᱤ ᱟᱹᱰᱤ ᱞᱟᱴᱟᱨ ᱨᱮ ᱢᱮᱱᱟᱭᱟ, ᱦᱟᱹᱱᱤ ᱵᱷᱩᱛ ᱞᱮᱠᱟᱭ ᱧᱮᱞᱚᱜ ᱠᱟᱱᱟ, ᱦᱟᱹᱱᱤ ᱚᱸᱰᱮ᱾ ᱱᱤᱭᱟᱹ ᱫᱟᱬᱟ ᱟᱹᱜᱩᱭᱮᱫᱟᱭ᱾ ᱵᱟᱢ ᱧᱟᱢ ᱟᱠᱟᱫ ᱠᱚᱣᱟ? ᱚ, ᱛᱟᱦᱚᱞᱮ ᱫᱟᱹᱲ ᱢᱮ ᱫᱮᱞᱟ᱾ ᱞᱟᱜᱟ ᱟᱹᱜᱩ ᱠᱚᱵᱤᱱ ᱛᱟᱦᱚᱞᱮ, ᱦᱮᱸ? ᱤᱧ ᱫᱚ ᱚᱲᱟᱜ ᱤᱧ ᱪᱟᱜ ᱠᱟᱱᱟ᱾